ᱡᱤᱛᱠᱟᱹᱨ, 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 ᱡᱤᱛᱠᱟᱹᱨ᱾ ᱱᱚᱛᱮ ᱪᱟᱞᱟᱜ ᱢᱮ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ᱾ ᱪᱟᱞᱟᱜ ᱢᱮ, ᱪᱟᱞᱟᱜ ᱢᱮ᱾ বন্ধ করো, বন্ধ করো। আদিবাসীদের এই নোংরা রাজনীতি বন্ধ করো। বন্ধ করো, বন্ধ করো। জল জঙ্গল জমি অধিকার নিয়ে ভারত আকাশ মাঝি পারগানা মহল লড়ছে, লড়বে। লড়ছে, লড়বে। জল জঙ্গল জমি অধিকার নিয়ে ভারত আকাশ মাঝি পারগানা মহল লড়ছে, লড়বে। লড়ছে, লড়বে। ᱟᱪᱪᱷᱟ ᱜᱚᱢᱠᱮ, ᱟᱵᱤᱱᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱫᱚ ᱢᱚᱦᱟᱵᱤᱨ ᱢᱩᱨᱢᱩ, ᱱᱚᱣᱟ ᱠᱷᱮᱞᱩ ᱢᱟᱹᱡᱷᱤ ᱩᱭᱦᱟᱹᱨ ᱵᱟᱛᱷᱟᱱ ᱨᱮᱱ ᱥᱮᱠᱨᱮᱴᱟᱨᱤ᱾ ᱟᱪᱪᱷᱟ, ᱟᱪᱪᱷᱟ᱾ ᱟᱪᱪᱷᱟ, ᱛᱮᱦᱮᱧ ᱡᱮ ᱩᱱᱤ ᱦᱩᱞᱜᱟᱹᱨᱤᱭᱟᱹ ᱠᱷᱮᱞᱩ ᱢᱟᱹᱡᱷᱤ ᱥᱮ ᱢᱩᱨᱢᱩ, ᱦᱳᱭ᱾ ᱱᱩᱭ ᱡᱮ ᱡᱟᱦᱟᱸ ᱛᱮᱦᱮᱧ ᱩᱭᱦᱟᱹᱨ ᱢᱟᱦᱟ ᱥᱮ ᱡᱟᱦᱟᱱᱟᱜ ᱤᱭᱟᱹ ᱵᱚᱱ ᱢᱟᱱᱟᱣᱮᱫ ᱫᱚ, ᱱᱚᱣᱟ ᱨᱮᱱᱟᱜ ᱜᱩᱨᱩᱛᱛᱚ ᱫᱚ ᱪᱮᱫ? ᱱᱟᱥᱮᱱᱟᱜ ᱠᱟᱹᱴᱤᱡ᱾ ᱦᱮᱸ, ᱯᱟᱨᱚᱢ ᱟᱠᱟᱱ 1857 ᱥᱟᱞ ᱨᱮ ᱡᱟᱦᱟᱸ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ ᱵᱚᱱ ᱢᱮᱛᱟᱜ ᱠᱟᱱᱟ, ᱚᱱᱟ ᱢᱚᱦᱟ ᱵᱤᱫᱽᱨᱳᱦᱚ ᱨᱮ ᱱᱩᱭ ᱠᱷᱮᱞᱩ ᱢᱟᱹᱡᱷᱤ ᱱᱚᱣᱟ ᱮᱞᱟᱠᱟ ᱨᱮᱱ 5000 ᱦᱚᱲ ᱟᱛᱮᱫ, 5000 ᱦᱚᱲ ᱟᱛᱮᱫ ᱚᱱᱟ ᱥᱚᱢᱚᱭ ᱨᱮᱱ ᱤᱝᱨᱮᱡᱽ ᱥᱟᱥᱚᱱ ᱵᱤᱨᱩᱫᱽ ᱨᱮᱭ ᱜᱟᱨᱡᱟᱣ ᱨᱟᱠᱟᱵ ᱞᱮᱱᱟ᱾ 5000 ᱦᱚᱲ ᱟᱛᱮᱫ ᱟᱭᱟᱜ ᱤᱪᱪᱷᱟᱹ ᱛᱟᱦᱮᱸ ᱠᱟᱱᱟ ᱱᱚᱣᱟ ᱢᱟᱱᱵᱷᱩᱢ, ᱚᱱᱟ ᱵᱤᱫᱟᱹᱞ ᱚᱱᱟ ᱢᱟᱱᱵᱷᱩᱢ ᱡᱮᱞᱟ ᱤᱝᱨᱮᱡᱽ ᱥᱟᱥᱚᱱ ᱢᱩᱠᱛᱚ ᱵᱚᱱ ᱫᱚᱦᱚᱭᱟ᱾ ᱤᱝᱨᱮᱡᱽ ᱥᱟᱥᱚᱱ ᱢᱩᱠᱛᱚ ᱫᱚᱦᱚ ᱞᱟᱹᱜᱤᱫ ᱛᱮ ᱱᱚᱣᱟ ᱮᱞᱟᱠᱟ ᱠᱷᱚᱱ 5000 ᱦᱚᱲ ᱟᱛᱮᱫ ᱯᱩᱨᱩᱞᱤᱭᱟᱹ ᱴᱨᱮᱡᱟᱨᱤ ᱠᱚ ᱟᱠᱨᱚᱢᱚᱱ ᱞᱮᱫᱟ᱾ ᱴᱨᱮᱡᱟᱨᱤ ᱠᱷᱚᱱ 1 ᱞᱟᱠᱷ ᱴᱟᱠᱟ ᱠᱚ ᱞᱩᱴ ᱞᱮᱫᱼᱟ᱾ ᱚᱱᱟ ᱛᱟᱭᱚᱢ ᱯᱩᱨᱩᱞᱤᱭᱟᱹ ᱠᱳᱨᱴ ᱨᱮ ᱥᱮ ᱢᱟᱱᱵᱷᱩᱢ ᱠᱳᱨᱴ ᱨᱮ ᱡᱟᱦᱟᱸ ᱱᱚᱣᱟ ᱵᱮᱞᱴ ᱨᱮᱱ ᱜᱮ 200 ᱠᱷᱚᱱ 250 ᱡᱚᱱ ᱥᱟᱱᱛᱟᱲ ᱟᱹᱫᱤᱵᱟᱹᱥᱤ ᱠᱟᱹᱭᱫᱷᱤ ᱞᱮᱠᱟᱛᱮ ᱠᱚ ᱡᱚᱢᱟ ᱫᱚᱦᱚ ᱞᱮᱫ ᱠᱚᱣᱟ, ᱩᱱᱠᱩ ᱠᱳᱨᱴ ᱨᱟᱹᱯᱩᱫ ᱠᱟᱛᱮᱫ ᱠᱚ ᱛᱟᱲᱟᱣ ᱩᱰᱩᱠ ᱟᱹᱜᱩ ᱞᱮᱫ ᱠᱚᱣᱟ᱾ ᱱᱚᱝᱠᱟᱱᱟᱜ ᱠᱟᱹᱨᱫᱷᱟᱹᱱᱤ ᱠᱷᱟᱹᱛᱤᱨ ᱛᱮᱦᱮᱧ 5 ᱟᱜᱚᱥᱴ ᱠᱷᱮᱞᱩ ᱢᱟᱹᱡᱷᱤᱭᱟᱜ ᱩᱭᱦᱟᱹᱨ ᱵᱟᱛᱷᱟᱱ ᱯᱟᱦᱴᱟ ᱠᱷᱚᱱ ᱠᱷᱮᱞᱩ ᱢᱟᱹᱡᱷᱤ ᱩᱭᱦᱟᱹᱨ ᱟᱠᱷᱲᱟ ᱥᱟᱯᱲᱟᱣ ᱦᱩᱭ ᱟᱠᱟᱱᱟ᱾ ᱟᱨ ᱱᱚᱣᱟ ᱨᱮ ᱡᱚᱲᱟᱣ ᱡᱚᱯᱲᱟᱣ ᱢᱮᱱᱟᱜ ᱠᱚᱣᱟ ᱢᱟᱹᱡᱷᱤ ᱯᱟᱨᱜᱟᱱᱟ ᱢᱚᱦᱚᱞ, ᱡᱮᱞᱟ ᱠᱚᱢᱤᱴᱤ ᱠᱚ᱾ ᱛᱮᱦᱮᱧᱟᱜ ᱱᱚᱣᱟ ᱠᱷᱮᱞᱩ ᱢᱟᱹᱡᱷᱤ ᱩᱭᱦᱟᱹᱨ ᱟᱠᱷᱲᱟ ᱫᱤᱥᱚᱢ ᱦᱚᱲᱟᱜ ᱥᱚᱢᱟᱜᱚᱢ ᱛᱮ ᱥᱟᱡᱽ ᱥᱟᱯᱲᱟᱣ ᱟᱠᱟᱱᱟ᱾ ᱟᱪᱪᱷᱟ, ᱱᱚᱜᱼᱚ ᱱᱚᱣᱟ ᱦᱩᱞᱜᱟᱹᱨᱤᱭᱟᱹ ᱠᱷᱮᱞᱩ ᱢᱟᱹᱡᱷᱤᱭᱟᱜ ᱤᱭᱟᱹ ᱞᱮᱠᱟᱛᱮ, ᱢᱟᱹᱡᱷᱤ ᱯᱟᱨᱜᱟᱱᱟ ᱥᱮ ᱱᱚᱛᱮ ᱡᱟᱦᱟᱸ ᱢᱮᱱᱟᱜ ᱫᱚ, ᱱᱚᱜᱼᱚ ᱱᱚᱣᱟ ᱨᱮ ᱫᱟᱨᱟᱭ ᱠᱟᱱ ᱫᱤᱱ ᱨᱮ ᱢᱟᱹᱱᱢᱤ ᱠᱚᱴᱷᱮᱱ ᱪᱮᱫ ᱢᱟᱱᱮ ᱯᱮ ᱪᱟᱞ ᱟᱠᱚ ᱠᱟᱱᱟ? ᱫᱟᱨᱟᱭ ᱠᱟᱱ ᱫᱤᱱ ᱨᱮ ᱱᱚᱝᱠᱟᱱᱟᱜ ᱩᱭᱦᱟᱹᱨ ᱵᱷᱟᱵᱽᱱᱟ ᱫᱚᱦᱚ ᱦᱩᱭ ᱠᱟᱱᱟ ᱠᱷᱮᱞᱩ ᱢᱟᱹᱡᱷᱤ ᱩᱭᱦᱟᱹᱨ ᱵᱟᱴᱷᱟᱱ ᱯᱟᱦᱴᱟ ᱠᱷᱚᱱ᱾ ᱠᱷᱮᱞᱩ ᱢᱟᱹᱡᱷᱤ ᱥᱩᱫᱷᱩ ᱠᱷᱟᱹᱞᱤ ᱱᱚᱣᱟ ᱨᱟᱠᱟᱵ ᱮᱞᱟᱠᱟ ᱨᱮᱱ ᱦᱚᱲ ᱥᱩᱢᱩᱝ ᱞᱟᱹᱜᱤᱫ ᱛᱮᱫᱚ ᱵᱟᱭ ᱩᱭᱦᱟᱹᱨ ᱟᱠᱟᱱᱟ᱾ ᱩᱱᱤ ᱩᱭᱦᱟᱹᱨ ᱟᱠᱟᱱᱟ ᱟᱯᱟᱢᱚᱨ ᱵᱷᱟᱨᱚᱛᱵᱟᱥᱤ ᱥᱮ ᱱᱚᱣᱟ ᱥᱤᱧᱚᱛ ᱫᱤᱥᱚᱢ ᱨᱮᱱ ᱥᱟᱱᱟᱢ ᱢᱟᱹᱱᱢᱤ ᱠᱚ ᱵᱟᱠᱷᱨᱟ ᱛᱮ᱾ ᱚᱱᱟ ᱞᱮᱠᱟᱛᱮ ᱫᱟᱨᱟᱭ ᱠᱟᱱ ᱫᱤᱱ ᱨᱮ ᱱᱚᱝᱠᱟᱱᱟᱜ ᱩᱭᱦᱟᱹᱨ ᱵᱷᱟᱵᱽᱱᱟ ᱦᱮᱱᱟᱜᱼᱟ᱾ ᱱᱚᱣᱟ ᱫᱚ ᱡᱟᱦᱟᱸ ᱞᱮᱠᱟ ᱦᱩᱞᱜᱟᱹᱨᱤᱭᱟᱹ ᱥᱤᱫᱩ ᱠᱟᱹᱱᱦᱩ ᱜᱚᱴᱟ ᱵᱷᱟᱨᱚᱛ ᱵᱮᱯᱤ ᱵᱚᱱ ᱢᱟᱱᱟᱣᱮᱫ ᱠᱤᱱᱟ, ᱱᱚᱝᱠᱟ ᱜᱮ ᱱᱩᱭ ᱠᱷᱮᱞᱩ ᱢᱟᱹᱡᱷᱤᱭᱟᱜ ᱢᱟᱱᱟᱣ ᱜᱚᱱᱟᱣ ᱞᱟᱹᱠᱛᱤ ᱢᱮᱱᱟᱜᱼᱟ᱾ ᱫᱟᱨᱟᱭ ᱠᱟᱱ ᱢᱤᱫ ᱥᱮᱨᱢᱟ ᱵᱟᱨ ᱥᱮᱨᱢᱟ ᱵᱷᱤᱛᱨᱤ ᱛᱮ ᱯᱩᱨᱩᱞᱤᱭᱟᱹ ᱴᱨᱮᱡᱟᱨᱤ ᱨᱮ ᱱᱩᱭᱟᱜ ᱢᱩᱨᱛᱤ ᱥᱛᱷᱟᱯᱚᱱ ᱦᱩᱭᱩᱜᱼᱟ ᱮᱵᱚᱝ ᱠᱳᱨᱴ ᱫᱩᱣᱟᱹᱨ ᱨᱮ ᱢᱩᱨᱛᱤ ᱥᱛᱷᱟᱯᱚᱱ ᱦᱩᱭᱩᱜᱼᱟ, ᱱᱚᱝᱠᱟᱱᱟᱜ ᱪᱤᱱᱛᱟᱹ ᱵᱷᱟᱵᱽᱱᱟ ᱦᱚᱸ ᱥᱟᱵ ᱟᱠᱟᱱᱟ᱾ ᱠᱷᱮᱞᱩ ᱢᱩᱨᱢᱩᱣᱟᱜ ᱩᱭᱦᱟᱹᱨ ᱢᱟᱦᱟ ᱨᱮ ᱯᱩᱨᱩᱞᱤᱭᱟᱹ ᱡᱮᱞᱟ ᱯᱟᱨᱜᱟᱱᱟ ᱵᱚᱱ ᱧᱟᱢ ᱟᱠᱟᱫᱮᱭᱟ᱾ ᱨᱚᱛᱚᱱᱞᱟᱞ ᱦᱟᱸᱥᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ᱾ ᱟᱪᱪᱷᱟ, ᱱᱩᱭ ᱠᱷᱮᱞᱩ ᱢᱩᱨᱢᱩᱣᱟᱜ ᱡᱟᱦᱟᱸ ᱡᱮ ᱱᱚᱜᱼᱚᱭ ᱡᱮ ᱮᱱᱮᱢ ᱢᱮᱱᱟᱜ ᱫᱚ, ᱱᱚᱣᱟ ᱵᱟᱠᱷᱨᱟᱛᱮ ᱢᱤᱫ ᱵᱟᱨ ᱠᱟᱛᱷᱟ ᱞᱟᱹᱭ ᱥᱚᱫᱚᱨ ᱵᱤᱱ᱾ ᱥᱚᱢᱚᱭ ᱫᱚ 1857 ᱥᱟᱞ, ᱥᱤᱯᱟᱦᱤ ᱵᱤᱫᱽᱫᱨᱳᱦᱚ ᱮᱦᱚᱵ ᱟᱠᱟᱱᱟ᱾ ᱚᱱᱟ ᱥᱟᱞᱟᱜ ᱡᱳᱜᱽ ᱥᱩᱛᱨᱚ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱛᱮᱦᱮᱧ ᱫᱤᱱ 5ই ᱚᱜᱟᱥᱴ ᱦᱟᱱᱮ ᱩᱛᱛᱚᱨ ᱯᱨᱚᱫᱮᱥ ᱨᱮᱭᱟᱜ ᱢᱤᱨᱟᱴ ᱠᱷᱚᱱ, ᱞᱚᱠᱷᱱᱳ ᱠᱷᱚᱱ ᱮᱦᱚᱵ ᱠᱟᱛᱮ ᱵᱮᱝᱜᱚᱞ ᱨᱮᱭᱟᱜ ᱵᱟᱨᱟᱠᱯᱩᱨ, ᱡᱟᱦᱟᱸ ᱵᱮᱴᱟᱞᱤᱭᱟᱱ ᱠᱚᱣᱟᱜ ᱪᱷᱟᱣᱱᱤ, ᱱᱚᱰᱮ ᱚᱞᱨᱮᱰᱤ ᱵᱤᱫᱽᱫᱨᱳᱦᱚ ᱫᱚ ᱮᱦᱚᱵ ᱟᱠᱟᱱᱟ 29 ᱢᱟᱨᱪ᱾ ᱚᱱᱟ ᱨᱮᱭᱟᱜ ᱟᱞᱦᱟ ᱠᱚ ᱧᱟᱢ ᱞᱮᱫ, ᱵᱟᱠᱚ ᱧᱟᱢ ᱞᱮᱫ, ᱵᱨᱤᱴᱤᱥ ᱞᱟᱜᱟ ᱠᱚ ᱦᱩᱭᱩᱜᱼᱟ, ᱱᱚᱜᱼᱚ ᱱᱚᱣᱟ ᱢᱟᱱᱛᱟᱨ ᱛᱮᱜᱮ ᱟᱠᱚ ᱩᱫᱽᱜᱟᱹᱣ ᱠᱟᱛᱮᱫ ᱴᱚᱴᱷᱟ ᱨᱮᱱ ᱦᱚᱲ ᱛᱮᱦᱮᱧ ᱫᱤᱱ ᱰᱚᱰᱮ ᱞᱮᱫ ᱠᱚᱣᱟᱭ, ᱫᱮᱞᱟᱝ ᱟᱵᱚ ᱦᱚᱸ ᱯᱩᱨᱩᱞᱤᱭᱟᱹ ᱡᱮᱞᱠᱷᱟᱱᱟ ᱵᱚᱱ ᱨᱟᱹᱯᱩᱫᱟ᱾ 200 ᱠᱷᱚᱱ 300 ᱠᱚᱭᱫᱤ ᱠᱚ ᱛᱟᱦᱮᱸ ᱠᱟᱱᱟ, ᱩᱱᱠᱩ ᱠᱚ ᱨᱟᱹᱯᱩᱫ ᱠᱟᱛᱮᱫ ᱠᱚ ᱩᱰᱩᱠ ᱟᱹᱜᱩ ᱞᱮᱫ ᱠᱚᱣᱟ᱾ ᱴᱨᱮᱡᱟᱨᱤ ᱠᱚ ᱞᱩᱴᱯᱟᱴ ᱞᱟᱜᱼᱟ, ᱞᱟᱠᱷ ᱠᱷᱟᱱᱮᱠ ᱴᱟᱠᱟ ᱛᱟᱦᱮᱸ ᱠᱟᱱᱟ, ᱚᱱᱟ ᱦᱚᱸᱠᱚ ᱞᱩᱴᱯᱟᱴ᱾ ᱟᱪᱪᱷᱟ ᱜᱚᱢᱠᱮ, ᱟᱵᱮᱱᱟᱜ ᱧᱩᱛᱩᱢ ᱫᱚ ᱪᱮᱫ? ᱵᱤᱯᱞᱚᱵ ᱥᱚᱨᱮᱱ᱾ ᱵᱤᱯᱞᱚᱵ ᱥᱚᱨᱮᱱ᱾ ᱦᱮᱸ᱾ ᱟᱪᱪᱷᱟ, ᱛᱮᱦᱮᱧ ᱡᱮ ᱦᱩᱞᱜᱟᱹᱨᱤᱭᱟᱹ ᱱᱩᱭ ᱠᱷᱮᱞᱩ ᱢᱩᱨᱢᱩᱣᱟᱜ ᱡᱟᱦᱟᱸ ᱩᱭᱦᱟᱹᱨ ᱢᱟᱦᱟ ᱤᱭᱟᱹ ᱦᱩᱭᱩᱜ ᱠᱟᱱᱟ, ᱟᱪᱪᱷᱟ, ᱱᱩᱭ ᱵᱟᱨᱮᱛᱮ ᱢᱤᱫ ᱵᱟᱨ ᱠᱟᱛᱷᱟ ᱞᱟᱹᱭ ᱟᱸᱡᱚᱢ᱾ ᱦᱮᱸ, ᱛᱮᱦᱮᱧ ᱛᱮᱦᱮᱧ ᱱᱚᱣᱟ ᱨᱟᱠᱟᱵ ᱴᱚᱴᱷᱟ ᱨᱮᱱ ᱥᱟᱱᱛᱟᱲ ᱠᱚ, ᱱᱚᱣᱟ ᱮᱞᱟᱠᱟ ᱨᱮᱱ ᱥᱩᱵᱩᱫᱤᱭᱟᱹ ᱢᱟᱹᱱᱢᱤ ᱠᱚ, ᱡᱟᱦᱟᱸ ᱱᱚᱣᱟ ᱮᱞᱟᱠᱟ ᱨᱮᱱ ᱠᱷᱚᱸᱫᱽᱨᱚᱸᱫᱤᱭᱟᱹ ᱠᱚ, ᱱᱚᱣᱟ ᱠᱚ ᱯᱟᱸᱡᱟ ᱧᱟᱢ ᱟᱠᱟᱫ ᱛᱟᱵᱚᱱᱟ ᱡᱮ 1857 ᱥᱟᱞ ᱨᱮᱱᱟᱜ ᱥᱤᱯᱟᱦᱤ ᱵᱤᱫᱽᱨᱳᱦᱚ ᱥᱚᱢᱚᱭ ᱟᱵᱚᱨᱮᱱ ᱥᱟᱱᱛᱟᱲ ᱠᱚ ᱡᱟᱦᱟᱸᱭᱟᱜ ᱱᱮᱛᱨᱤᱛᱛᱚ ᱛᱮ ᱱᱚᱣᱟ ᱮᱞᱟᱠᱟ ᱠᱷᱚᱱ ᱠᱚ ᱩᱢᱡᱷᱟᱹᱣ ᱞᱮᱱᱟ ᱥᱮ ᱵᱨᱤᱴᱤᱥ ᱵᱤᱨᱳᱫᱷ ᱟᱱᱫᱳᱞᱚᱱ ᱨᱮᱠᱚ ᱡᱚᱯᱲᱟᱣ ᱞᱮᱱᱟ, ᱩᱱᱤ ᱢᱟᱱᱚᱛᱟᱱ ᱵᱤᱨ ᱵᱟᱱᱴᱟᱣᱟᱜ ᱧᱩᱛᱩᱢ ᱜᱮ ᱦᱩᱭᱩᱜ ᱠᱟᱱᱟ ᱠᱷᱮᱞᱩ ᱢᱟᱹᱡᱷᱤ᱾ ᱛᱚ ᱱᱩᱱ ᱫᱤᱱ ᱱᱟᱜᱟᱢ ᱨᱮ ᱵᱟᱵᱚ ᱧᱟᱢ ᱟᱠᱟᱫᱟ᱾ ᱱᱤᱛᱚᱜ ᱟᱵᱚᱨᱮᱱ ᱠᱷᱚᱸᱫᱽᱨᱚᱸᱫᱤᱭᱟᱹ ᱠᱚ, ᱟᱵᱚᱨᱮᱱ ᱱᱟᱜᱟᱢᱤᱭᱟᱹ ᱠᱚ ᱱᱚᱣᱟ ᱠᱚ ᱯᱟᱸᱡᱟ ᱛᱩᱫ ᱮᱫᱟ᱾ ᱱᱚᱣᱟ ᱫᱚ ᱱᱟᱯᱟᱭ ᱱᱤᱥᱟᱹᱱ ᱠᱟᱱᱟ ᱮᱵᱚᱝ ᱟᱵᱚᱣᱟᱜ ᱥᱟᱱᱛᱟᱲᱟᱜ ᱡᱟᱹᱛᱢᱟᱱ ᱥᱮᱱᱴᱤᱢᱮᱱᱴ ᱨᱮᱱᱟᱜ ᱡᱷᱟᱞᱟᱠ ᱥᱮ ᱱᱤᱥᱟᱹᱱ ᱱᱚᱣᱟ ᱵᱚᱱ ᱧᱮᱧᱟᱢ ᱮᱫᱟ᱾ ᱟᱪᱪᱷᱟ, ᱫᱟᱨᱟᱭ ᱠᱟᱱ ᱢᱟᱹᱱᱢᱤ ᱠᱚ ᱤᱫᱤ ᱠᱟᱛᱮ ᱱᱚᱣᱟ ᱪᱮᱫ ᱥᱟᱸᱫᱮᱥ ᱵᱚᱱ ᱮᱢᱟ ᱠᱚᱣᱟ? ᱛᱮᱦᱮᱧ ᱵᱩᱡᱷᱟᱹᱜ ᱛᱟᱵᱚᱱᱟ ᱡᱮ ᱟᱵᱚᱣᱟᱜ ᱡᱟᱦᱟᱸ ᱛᱤᱱᱟᱹᱜ ᱥᱟᱱᱛᱟᱲ ᱡᱟᱹᱛᱢᱟᱱ ᱥᱮᱱᱴᱤᱢᱮᱱᱴ ᱡᱟᱦᱟᱸ ᱛᱤᱱᱟᱹᱜ ᱚᱠᱚ ᱫᱚᱦᱚ ᱢᱮᱱᱟᱜᱼᱟ, ᱛᱚᱯᱟ ᱟᱠᱟᱱᱟ, ᱟᱫ ᱟᱠᱟᱱᱟ, ᱱᱚᱣᱟ ᱠᱚ ᱫᱟᱨᱟᱭ ᱠᱟᱱ ᱫᱤᱱ ᱨᱮ ᱠᱷᱚᱸᱫᱽᱨᱚᱸᱫᱽ ᱠᱟᱛᱮ ᱟᱨᱚ ᱥᱟᱢᱟᱝ ᱨᱮ ᱟᱹᱜᱩᱭ ᱦᱩᱭᱩᱜᱼᱟ᱾ ᱱᱚᱣᱟ ᱵᱤᱥᱚᱭ ᱠᱚ ᱯᱚᱯᱚᱝᱲᱟ ᱴᱷᱮᱱ ᱪᱟᱞ ᱦᱩᱭᱩᱜᱼᱟ᱾ ᱟᱵᱚᱣᱟᱜ ᱡᱟᱹᱛ ᱛᱟᱦᱚᱞᱮ ᱟᱨᱚ ᱥᱟᱢᱟᱝ ᱥᱮᱫ ᱫᱟᱹᱲᱟᱭ᱾